ᱡᱚᱦᱟᱨ ᱜᱮ ᱥᱟᱱᱟᱢ ᱠᱚ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱹᱜᱤ ᱜᱮ ᱯᱟᱞᱮ ᱢᱮᱱᱟᱜ ᱯᱮᱭᱟ᱾ ᱟᱫᱚ ᱢᱟ, ᱛᱮᱦᱮᱧᱟᱜ ᱱᱚᱣᱟ ᱫᱚᱥᱟᱨ ᱵᱷᱤᱰᱤᱭᱳ ᱨᱮ ᱱᱚᱣᱟ ᱵᱚᱱ ᱮᱛᱚᱦᱚᱵ ᱠᱟᱜ ᱨᱮᱜᱮ, ᱱᱚᱣᱟ ᱨᱳᱥᱴᱤᱝ ᱵᱷᱤᱰᱤᱭᱳ ᱛᱮᱦᱮᱧᱟᱜ ᱫᱚᱵᱚᱱ ᱮᱛᱚᱦᱚᱵ ᱠᱟᱜ ᱨᱮᱜᱮ᱾ ᱫᱮᱞᱟ ᱵᱚᱱ᱾ ᱥᱟᱹᱨᱤ ᱜᱮ ᱵᱚᱭᱦᱟ, ᱱᱚᱜᱼᱚ ᱱᱟ ᱫᱚ ᱥᱟᱹᱨᱤ ᱠᱟᱱ ᱜᱮᱭᱟ᱾ ᱱᱚᱣᱟ ᱵᱷᱤᱰᱤᱭᱳ ᱨᱮ ᱟᱨ ᱵᱟᱝ ᱱᱚᱣᱟ ᱪᱮᱱᱮᱞ ᱨᱮ ᱚᱠᱚᱭ ᱯᱮ ᱱᱟᱣᱟ ᱜᱮ ᱠᱷᱟᱱ, ᱢᱟᱲᱟᱝ ᱛᱮ ᱥᱟᱵᱥᱠᱨᱟᱭᱤᱵ ᱠᱟᱜ ᱯᱮ᱾ ᱪᱮᱫᱟᱜ ᱥᱮ ᱡᱟᱦᱟᱱᱟᱜ ᱵᱷᱤᱰᱤᱭᱳ ᱥᱟᱸᱜᱮ ᱥᱟᱝ ᱦᱤᱡᱩᱜᱼᱟ, ᱤᱧ ᱡᱟᱦᱟᱱᱟᱜ ᱤᱧ ᱟᱯᱞᱳᱰᱟ, ᱚᱱᱟ ᱥᱟᱸᱜᱮ ᱥᱟᱝ ᱟᱯᱮ ᱴᱷᱮᱱ ᱥᱮᱴᱮᱨᱚᱜᱼᱟ᱾ ᱟᱨ ᱵᱷᱤᱰᱤᱭᱳ ᱧᱮᱞ ᱪᱟᱵᱟ ᱠᱟᱛᱮ ᱛᱚᱵᱮ ᱢᱤᱫᱴᱟᱝ ᱞᱟᱭᱤᱠ ᱫᱚ ᱱᱤᱦᱟᱹᱛ ᱯᱮ ᱮᱢᱚᱜᱼᱟ᱾ ᱟᱨ ᱚᱱᱟ ᱥᱟᱶ এই দেখুন, এখানে একটা আদিবাসী মেয়েকে এনে এখানে কিডন্যাপ করা হয়েছে, আপনারা দেখছেন? এটা বলদা পুকুর, কিন্তু এখানে বলদা পুকুরে এখানে ছেলেটাকে দেখুন, এই যে ছেলেটা দেখুন, এখানে জবরদস্তি কিডন্যাপ। ᱦᱳ, ᱚᱠᱚᱭ ᱦᱚᱸ ᱱᱚᱝᱠᱟ ᱫᱚ ᱮᱦᱚ ᱢᱟ, ᱪᱮᱫᱟᱜ ᱦᱚ, ᱪᱮᱫᱟᱜ ᱦᱚ, ᱦᱟᱯᱮ ᱦᱚ, ᱦᱟᱯᱮ, ᱦᱟᱯᱮ, ᱛᱷᱤᱨᱩᱜ ᱯᱮ, ᱛᱷᱤᱨᱩᱜ ᱯᱮ, ᱛᱷᱤᱨᱩᱜ ᱯᱮ, ᱛᱷᱤᱨᱩᱜ ᱯᱮ, ᱛᱷᱤᱨᱩᱜ ᱯᱮ, ᱛᱷᱤᱨᱩᱜ ᱯᱮ᱾ ᱤ ᱵᱟᱵᱟ, ᱭᱟᱢ ᱪᱟᱵᱟ ᱠᱮᱫ ᱫᱚ ᱭᱟ, ᱚᱠᱚᱭ ᱠᱟᱱᱟᱢ ᱢᱟᱲᱟᱝ ᱞᱟᱹᱭ ᱞᱮᱱ ᱢᱮ᱾ ᱭᱟ, ᱢᱟᱲᱟᱝ ᱞᱟᱹᱭᱚᱜ ᱢᱮ ᱚᱠᱚᱭ ᱠᱟᱱᱟᱢ, ᱛᱟᱯᱚᱨᱮ ᱡᱟᱦᱟᱱᱟᱜ ᱮᱢ ᱡᱟᱦᱟᱸ ᱪᱤᱠᱟᱹᱭᱟ᱾ ᱟᱪᱪᱷᱟ, ᱦᱟᱯᱮ, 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 ᱮ, ᱦᱟᱯᱮ, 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 ᱦᱟᱯᱮ᱾ ᱟᱪᱪᱷᱟ ᱵᱷᱟᱭ, ᱢᱟᱥᱮ ᱟᱢ ᱞᱟᱹᱭ ᱢᱮ, ᱱᱩᱭ ᱫᱚ ᱱᱚᱰᱮ ᱫᱚ ᱪᱮᱫ ᱦᱩᱭᱩᱜ ᱠᱟᱱᱟ ᱵᱷᱟᱭ? ᱚᱱᱠᱟᱱ ᱜᱷᱚᱴᱚᱱᱟ ᱦᱩᱭ ᱠᱟᱱᱟ, ᱟᱵᱚᱨᱮᱱ ᱦᱚᱲ ᱠᱩᱲᱤ ᱦᱚᱯᱚᱱ ᱢᱤᱫᱴᱮᱡ ᱢᱩᱥᱞᱟᱹ ᱠᱚᱲᱟᱭ ᱨᱮᱯ ᱟᱠᱟᱫᱮᱭᱟ᱾ ᱱᱚᱣᱟ ᱪᱤᱠᱟᱹ ᱟᱠᱟᱫᱮᱭᱟᱭ? ᱫᱩᱥᱨᱟᱹ ᱞᱟᱹᱭ ᱢᱮᱥᱮ᱾ ᱢᱩᱥᱞᱟᱹ ᱠᱚᱲᱟᱭ ᱨᱮᱯ ᱟᱠᱟᱫᱮᱭᱟ᱾ ᱱᱚᱣᱟ ᱮ ᱵᱷᱟᱭ, ᱥᱟᱱᱛᱟᱲ ᱠᱟᱱᱟᱢ ᱛᱚ? ᱥᱟᱱᱛᱟᱲ ᱠᱟᱱᱟ ᱥᱮᱢ ᱫᱤᱠᱩ ᱠᱟᱱᱟ ᱥᱮᱢ ᱤᱝᱞᱤᱥ ᱵᱟᱞᱟ ᱠᱟᱱᱟ? ᱭᱟ, ᱪᱮᱫ ᱪᱤᱠᱟᱹ ᱠᱟᱱᱟ? ᱥᱟᱱᱛᱟᱲ ᱛᱮ ᱞᱟᱹᱭᱟᱹᱧ ᱢᱮ᱾ ᱥᱟᱱᱛᱟᱲ ᱛᱮ ᱞᱟᱹᱭ, ᱟᱢ ᱥᱟᱱᱛᱟᱲ ᱛᱮ ᱞᱟᱹᱭ ᱢᱮᱥᱮ ᱞᱚᱜᱚᱱ᱾ ᱧᱮᱞ ᱢᱮ ᱵᱷᱟᱹᱭ, ᱥᱟᱱᱛᱟᱲ ᱛᱮ ᱵᱟᱢ ᱞᱟᱹᱭᱟᱹᱧ ᱠᱷᱟᱱ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱭᱟ ᱦᱚᱭᱟ, ᱭᱟ ᱥᱟᱱᱛᱟᱲ ᱛᱮ ᱞᱟᱹᱭ ᱢᱟ ᱠᱷᱟᱨᱟᱯ ᱜᱮᱛᱚᱭᱟ᱾ ᱚᱠᱟ ᱞᱮᱠᱟᱢ ᱢᱮᱱᱟ? ᱳᱭ ᱡᱟᱦᱟᱸ ᱠᱟᱱ ᱜᱮ, ᱚᱠᱟᱨᱮ ᱡᱟᱦᱟᱸ ᱠᱟᱱ ᱜᱮᱭᱟ, ᱡᱚᱛᱚ ᱦᱚᱲ ᱫᱚᱠᱚ ᱢᱮᱱᱮᱜᱼᱟ, ᱢᱟᱱᱮ ᱚᱞ ᱪᱤᱠᱤ ᱢᱮᱱᱟᱜ ᱛᱩᱞᱩᱡ, ᱪᱤᱠᱤ ᱢᱮᱱᱟᱜ ᱛᱩᱞᱩᱡ, ᱛᱮᱜᱞᱟ ᱟᱵᱚ ᱥᱟᱱᱛᱟᱲ ᱛᱮ ᱵᱟᱝ ᱨᱚᱲ ᱠᱟᱛᱮ ᱫᱤᱠᱩ ᱛᱮᱢ ᱨᱚᱲ ᱠᱟᱱᱟ᱾ ᱭᱟ ᱟᱢ ᱮᱭ ᱥᱟᱱᱛᱟᱲ ᱛᱮ ᱞᱟᱹᱭᱟᱹᱧ ᱢᱮ, ᱪᱮᱫ ᱦᱩᱭᱩᱜᱼᱟ? ᱥᱟᱱᱛᱟᱲ ᱛᱮ ᱪᱮᱫ ᱦᱩᱭᱩᱜᱼᱟ? ᱚᱱᱟ ᱤᱧ ᱠᱚᱢᱮᱱᱴ ᱵᱚᱠᱥ ᱞᱟᱛᱟᱨ ᱨᱮ ᱢᱮᱱᱟᱜᱼᱟ, ᱠᱚᱢᱮᱱᱴ ᱵᱚᱠᱥ ᱨᱮ ᱚᱞ ᱠᱟᱛᱮᱢ ᱵᱷᱮᱡᱟᱭᱟ᱾ ᱱᱚᱣᱟ ᱫᱚ ᱪᱮᱫ ᱠᱚ ᱢᱮᱛᱟᱜᱼᱟ? ᱤᱧ ᱡᱟᱦᱟᱱᱟᱜ ᱤᱧ ᱠᱩᱞᱤ ᱠᱮᱫ ᱢᱮ ᱫᱚ, ᱚᱱᱟ ᱨᱮᱱᱟᱜ ᱥᱟᱱᱛᱟᱲ ᱛᱮ ᱞᱟᱹᱭᱟᱹᱧ ᱢᱮ᱾ ᱤᱧ ᱫᱚ ᱱᱚᱣᱟ ᱵᱮᱯᱟᱨ ᱛᱮ ᱛᱮᱦᱮᱧ ᱟᱞᱮ ᱱᱚᱜᱼᱚᱭ ᱛᱷᱟᱱᱟ ᱞᱟᱦᱟᱨᱮ ᱟᱱᱫᱳᱞᱚᱱ ᱠᱟᱱᱟ, ᱱᱤᱛᱚᱜ ᱛᱤᱸᱜᱩ ᱠᱟᱱᱟᱞᱮ᱾ ᱴᱷᱤᱠ ᱜᱮᱭᱟ, ᱠᱤᱱᱛᱩ ᱱᱚᱣᱟ ᱠᱟᱛᱷᱟ ᱡᱚᱛᱚ ᱦᱚᱲ ᱴᱷᱮᱱ ᱟᱹᱯᱤᱞ ᱛᱟᱦᱮᱱ ᱠᱟᱱᱟ, ᱡᱮᱢᱚᱱ ᱦᱚᱲ ᱵᱚᱭᱦᱟ ᱱᱤᱭᱟᱹ ᱠᱚ ᱠᱷᱚᱵᱚᱨ ᱟᱸᱡᱚᱢ ᱠᱟᱛᱮ ᱡᱮᱢᱚᱱ ᱟᱨᱦᱚᱸ ᱯᱮ ᱦᱤᱡᱩᱜ᱾ ᱭᱟ, ᱪᱮᱫ ᱠᱟᱛᱷᱟ ᱢᱮᱱᱮ ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱠᱟᱛᱷᱟ ᱟᱸᱡᱚᱢ ᱠᱟᱛᱮ ᱟᱞᱚᱯᱮ ᱦᱤᱡᱩᱜ ᱥᱮ ᱦᱤᱡᱩᱜ ᱟᱞᱮ ᱥᱮ ᱪᱮᱫ ᱞᱮ ᱪᱤᱠᱟᱹᱭᱟ? ᱟᱢᱟᱜ ᱪᱮᱫ ᱦᱚᱸ ᱚᱱᱠᱟ ᱵᱮᱥ ᱴᱷᱤᱠ ᱮᱢ ᱞᱟᱹᱭᱟ ᱛᱚᱵᱮ ᱛᱚ ᱟᱞᱮ ᱫᱚᱞᱮ ᱵᱩᱡᱷᱟᱹᱣᱟ᱾ ᱵᱮᱥ ᱴᱷᱤᱠ ᱞᱟᱹᱭ ᱢᱮ, ᱫᱩᱥᱨᱟᱹ ᱞᱟᱹᱭ ᱢᱮ᱾ ᱦᱤᱡᱩᱜ ᱯᱮ, ᱦᱤᱡᱩᱜ ᱯᱮ ᱩᱥᱟᱹᱨᱟ ᱛᱮᱜᱮ᱾ ᱱᱚᱝᱠᱟᱱ ᱢᱤᱫᱴᱮᱡ ᱜᱷᱚᱴᱚᱱᱟ ᱜᱷᱚᱴᱟᱣ ᱠᱟᱱᱟ, ᱢᱤᱫᱴᱮᱡ ᱦᱚᱲ ᱦᱚᱯᱚᱱ ᱠᱩᱲᱤ ᱜᱤᱫᱽᱨᱟᱹ ᱨᱮᱯ ᱦᱩᱭ ᱠᱟᱱᱟ᱾ ᱪᱮᱫ ᱵᱤᱱ ᱞᱟᱹᱭ ᱠᱮᱜᱼᱟ? ᱵᱟᱞᱮ ᱪᱟᱞᱟᱜᱼᱟ? ᱭᱟ, ᱩᱱᱟᱹᱝ ᱢᱟᱨᱟᱝ ᱜᱷᱚᱴᱚᱱᱟ ᱜᱷᱚᱴᱟᱣ ᱠᱟᱱᱟ, ᱵᱟᱞᱮ ᱪᱟᱞᱟᱜᱼᱟ? ᱟᱪᱪᱷᱟ, ᱪᱮᱫ ᱮᱢ ᱢᱮᱱᱮᱜᱼᱟ ᱟᱢ ᱢᱟ? ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱥᱮ ᱵᱮᱥ ᱴᱷᱤᱠ ᱞᱟᱹᱭᱟᱹᱧ ᱢᱮ ᱤᱧ ᱜᱮ᱾ ᱦᱤᱡᱩᱜ ᱯᱮ, ᱦᱤᱡᱩᱜ ᱯᱮ ᱩᱥᱟᱹᱨᱟ ᱛᱮᱜᱮ᱾ ᱱᱚᱝᱠᱟᱱ ᱢᱤᱫᱴᱮᱡ ᱜᱷᱚᱴᱚᱱᱟ ᱜᱷᱚᱴᱟᱣ ᱠᱟᱱᱟ, ᱢᱤᱫᱴᱮᱡ ᱦᱚᱲ ᱦᱚᱯᱚᱱ ᱠᱩᱲᱤ ᱜᱤᱫᱽᱨᱟᱹ ᱨᱮᱯ ᱦᱩᱭ ᱠᱟᱱᱟ᱾ ᱟᱨ ᱪᱮᱫ ᱵᱮᱱ ᱞᱟᱹᱭ ᱠᱮᱜᱼᱟ? ᱦᱚᱲ ᱦᱚᱯᱚᱱ ᱠᱩᱲᱤ ᱜᱤᱫᱽᱨᱟᱹ? ᱭᱟ, ᱦᱚᱲ ᱦᱚᱯᱚᱱ ᱠᱩᱲᱤ ᱜᱤᱫᱽᱨᱟᱹ ᱫᱚ ᱪᱮᱫ ᱞᱮᱠᱟ ᱦᱚᱲ ᱦᱚᱯᱚᱱ? ᱭᱟ, ᱦᱚᱲ ᱦᱚᱯᱚᱱ ᱮᱨᱟ ᱠᱟᱱᱟ ᱩᱱᱤ ᱫᱚ, ᱟᱨ ᱵᱟᱝᱠᱷᱟᱱ ᱱᱤᱡᱮᱨᱤᱡ ᱦᱚᱯᱚᱱ ᱮᱨᱟ ᱠᱟᱱᱟᱭ᱾ ᱟᱨᱦᱚᱸ ᱢᱮᱱᱮᱫ ᱫᱚ ᱦᱚᱲ ᱦᱚᱯᱚᱱ ᱮᱨᱟ᱾ ᱵᱩᱡᱷᱟᱹᱣ ᱢᱮ ᱢᱟ, ᱵᱮᱥ ᱴᱷᱤᱠ ᱵᱩᱡᱷᱟᱹᱣ ᱯᱮ᱾ ᱟᱪᱪᱷᱟ, ᱱᱩᱠᱩ ᱫᱚ ᱵᱩᱡᱷᱟᱹᱣ ᱫᱚ ᱪᱷᱟᱲᱚ, ᱟᱨ ᱡᱟᱦᱟᱱᱟᱜ ᱠᱟᱹᱢᱤ, ᱚᱠᱟ ᱪᱮᱫ ᱠᱟᱹᱢᱤ ᱠᱟᱛᱷᱟ ᱚᱱᱟ ᱠᱟᱹᱢᱤ ᱯᱮ᱾ ᱱᱩᱭᱟᱜ ᱠᱟᱛᱷᱟ ᱫᱚ ᱟᱫᱚ ᱵᱟᱵᱚᱱ ᱟᱸᱡᱚᱢᱟ᱾ ᱪᱷᱟᱲᱚ, ᱱᱩᱭ ᱵᱟᱹᱜᱤ ᱦᱚᱴᱚᱣᱟᱭ ᱢᱟ ᱟᱯᱮ᱾ ᱟᱪᱪᱷᱟ᱾ ᱥᱤᱫᱷᱟᱹ ᱵᱚᱱ ᱟᱵᱚ ᱜᱮ ᱟᱹᱛᱩ ᱛᱮᱵᱚᱱ ᱵᱚᱞᱚᱜᱼᱟ, ᱱᱩᱠᱩ ᱛᱷᱟᱱᱟ ᱯᱩᱞᱤᱥ ᱵᱚᱱ ᱢᱮᱛᱟ ᱠᱚᱣᱟ, 10 ᱢᱤᱱᱤᱴ ᱠᱷᱟᱹᱞᱤ ᱨᱮ ᱟᱞᱮ ᱟᱲᱟᱜ ᱞᱮᱯᱮ᱾ ᱵᱟᱥ, 10 ᱢᱤᱱᱤᱴ ᱨᱮᱜᱮ ᱯᱩᱞᱤᱥ ᱟᱹᱛᱩ ᱵᱚᱱ ᱵᱚᱞᱚᱜᱼᱟ᱾ 10 ᱢᱤᱱᱤᱴ ᱨᱮ ᱪᱮᱫ ᱱᱚᱣᱟ ᱢᱤᱫᱴᱟᱝ ᱠᱟᱨᱵᱟᱨ ᱠᱟᱱᱟ? ᱟᱪᱪᱷᱟ, ᱩᱱ ᱜᱷᱟᱹᱲᱤᱡ ᱦᱩᱭᱱᱟ, ᱩᱱᱤ ᱠᱩᱲᱤ ᱜᱤᱫᱽᱨᱟᱹ, ᱩᱱᱤ ᱠᱚᱲᱟ ᱜᱤᱫᱽᱨᱟᱹ ᱦᱮᱡ ᱠᱟᱛᱮ ᱡᱚᱵᱚᱨᱫᱚᱥ ᱱᱩᱭ ᱠᱩᱲᱤ ᱜᱤᱫᱽᱨᱟᱹ ᱫᱮᱡ ᱟᱫᱮᱭᱟ᱾ ᱟᱪᱪᱷᱟ, ᱚᱱᱟ ᱫᱚ ᱵᱟᱝ ᱠᱟᱛᱮ ᱟᱨ ᱱᱤᱛᱚᱜ 10 ᱢᱤᱱᱤᱴ ᱨᱮ ᱠᱟᱛᱷᱟᱭ ᱯᱷᱚᱭᱥᱟᱞᱟ ᱞᱟᱹᱜᱤᱫ, ᱚᱱᱟ ᱫᱚ ᱢᱤᱫᱴᱟᱝ ᱪᱮᱫ ᱞᱮᱠᱟᱱ ᱠᱟᱛᱷᱟ? ᱦᱟᱯᱮ, 10 ᱢᱤᱱᱤᱴ ᱵᱷᱤᱛᱤᱨ ᱨᱮ ᱟᱨ ᱵᱟᱠᱷᱟᱱ 10 ᱢᱤᱱᱤᱴ ᱠᱷᱚᱱ ᱟᱫᱷᱟ ᱜᱷᱚᱱᱴᱟ ᱞᱟᱜᱟᱣ ᱦᱚᱪᱚ, 1 ᱜᱷᱚᱱᱴᱟ ᱞᱟᱜᱟᱣ ᱦᱚᱪᱚ, ᱮᱱᱛᱮ ᱨᱮᱦᱚᱸ ᱱᱚᱣᱟ ᱨᱮᱱᱟᱜ ᱫᱚ ᱛᱚᱨᱡᱚᱢᱟ ᱠᱟᱛᱮ ᱵᱚᱱ ᱪᱟᱞᱟᱜᱼᱟ᱾ ᱚᱞ ᱪᱤᱠᱤ ᱛᱮ ᱛᱤᱱ ᱵᱷᱳᱨ ᱵᱟᱵᱚ ᱚᱞ ᱟᱠᱟᱫ, ᱩᱱ ᱵᱷᱳᱨ ᱫᱚ ᱡᱩᱢᱤᱫᱚᱜ ᱫᱚ ᱚᱦᱚᱜᱮ᱾ ᱱᱚᱣᱟ ᱫᱚ ᱟᱹᱵᱤᱱ ᱥᱟᱹᱨᱤ ᱠᱟᱛᱷᱟ ᱵᱤᱱ ᱞᱟᱹᱭ ᱠᱟᱜ ᱜᱚᱢᱠᱮ᱾ ᱛᱤᱱ ᱵᱷᱳᱨ ᱚᱞ ᱪᱤᱠᱤ ᱛᱮ ᱵᱟᱵᱚᱱ ᱚᱞᱟ, ᱩᱱ ᱵᱷᱳᱨ ᱫᱚ ᱟᱵᱚᱣᱟᱜ ᱱᱚᱣᱟ ᱥᱟᱶᱛᱟ ᱫᱚ ᱪᱮᱛᱟᱱ ᱥᱮᱱ ᱫᱚ ᱵᱟᱝ ᱞᱟᱦᱟᱜᱼᱟ᱾ ᱛᱚᱵᱮ ᱟᱪᱪᱷᱟ, ᱞᱟᱹᱭ ᱵᱤᱱ ᱥᱮ, ᱥᱚᱨᱠᱟᱨ ᱮ ᱞᱟᱹᱭᱮᱜᱼᱟ, ᱵᱟᱝ ᱡᱚᱛᱚ ᱚᱝᱜᱚᱱᱵᱟᱲᱤ ᱨᱮᱜᱮ ᱚᱞ ᱪᱤᱠᱤ ᱜᱮ ᱚᱞᱚᱜ ᱠᱟᱱᱟ, ᱡᱚᱛᱚ ᱥᱠᱩᱞ ᱨᱮᱜᱮ ᱚᱞ ᱪᱤᱠᱤ ᱠᱚ ᱚᱞᱚᱜ ᱠᱟᱱᱟ᱾ ᱚᱱᱟ ᱛᱟᱞᱟᱨᱮ ᱵᱟᱹᱵᱤᱱ ᱧᱮᱞ ᱞᱮᱜᱼᱟ, ᱢᱤᱫᱴᱟᱝ ᱥᱮᱬᱟ ᱢᱟᱨᱟᱝ ᱞᱤᱥᱴᱤ ᱚᱰᱚᱠ ᱠᱟᱛᱮ ᱚᱱᱮ ᱚᱞ ᱠᱟᱛᱮ ᱮᱢ ᱠᱮᱫ ᱫᱚᱭ? ᱚᱱᱟ ᱥᱟᱶᱛᱮ ᱱᱚᱣᱟ ᱢᱳᱵᱟᱭᱤᱞ ᱠᱚᱨᱮ, ᱵᱷᱤᱰᱤᱭᱳ ᱠᱚᱨᱮ ᱜᱚᱴᱟ ᱵᱟᱝ ᱵᱷᱟᱭᱨᱟᱞ ᱵᱟᱲᱟᱭᱮᱱᱟ ᱚᱱᱟ? ᱟᱪᱪᱷᱟ, ᱟᱹᱵᱤᱱ ᱜᱮ, ᱤᱧ ᱚᱱᱟ ᱚᱱᱩᱥᱟᱨ ᱠᱩᱠᱞᱤ ᱦᱚᱸᱧ ᱪᱟᱞᱟᱣ ᱞᱮᱱᱟ, ᱚᱱᱟ ᱠᱚᱨᱮ ᱨᱚᱯᱚᱲ ᱦᱚᱸᱧ ᱪᱟᱞᱟᱣ ᱞᱮᱱᱟ, ᱢᱮᱱᱠᱷᱟᱱ ᱚᱱᱟ ᱠᱚᱨᱮ ᱫᱚ ᱵᱷᱟᱹᱭ ᱵᱟᱠᱚ ᱚᱞᱚᱜ ᱠᱟᱱᱟ᱾ ᱠᱷᱟᱹᱞᱤ ᱜᱮ ᱟᱹᱵᱤᱱ ᱵᱤᱱ ᱞᱟᱹᱭᱮᱜᱼᱟ ᱜᱮᱥᱮ, ᱚᱱᱟ ᱫᱚ ᱥᱟᱹᱨᱤ ᱜᱮ, ᱠᱤᱱᱛᱩ ᱫᱤᱠᱩ ᱡᱮ ᱚᱠᱟ ᱠᱚ ᱞᱟᱹᱭᱮᱜᱼᱟ, ᱚᱯᱷᱤᱥ ᱠᱚᱨᱮ ᱚᱠᱟ ᱠᱚ ᱞᱟᱹᱭᱮᱜᱼᱟ, ᱚᱱᱟ ᱠᱚᱫᱚ ᱮᱲᱮ ᱠᱟᱛᱷᱟ ᱠᱟᱱᱟ᱾ ᱢᱟᱲᱟᱝ ᱡᱟᱦᱟᱸ ᱠᱚ ᱚᱞ ᱞᱮᱫ ᱫᱚ, ᱩᱱᱠᱩ ᱫᱚ ᱵᱮᱥ ᱠᱚ ᱚᱞ ᱞᱮᱫᱼᱟ, ᱚᱱᱟ ᱫᱚᱞᱤᱧ ᱯᱟᱹᱛᱭᱟᱹᱜ ᱠᱟᱱᱟ᱾ ᱢᱮᱱᱠᱷᱟᱱ ᱚᱱᱟ ᱠᱚ ᱢᱟ ᱥᱠᱩᱞ ᱠᱚᱨᱮ ᱢᱟ ᱵᱟᱝᱟ, ᱚᱱᱟ ᱢᱟ ᱮᱴᱟᱜ ᱮᱴᱟᱜ ᱡᱟᱭᱜᱟ ᱨᱮ, ᱚᱠᱟ ᱠᱩᱰᱟᱹᱢ ᱠᱚᱨᱮ, ᱚᱠᱟ ᱪᱟᱹᱲᱭᱟᱹ ᱠᱚᱨᱮ, ᱚᱱᱠᱟ ᱵᱚᱱ ᱚᱞ ᱵᱟᱲᱟ ᱠᱮᱜᱼᱟ᱾ ᱢᱮᱱᱠᱷᱟᱱ ᱱᱩᱠᱩ ᱚᱱᱚᱞᱤᱭᱟᱹ ᱡᱟᱦᱟᱸ ᱠᱚ ᱚᱞ ᱯᱟᱲᱦᱟᱣ ᱟᱠᱟᱫ, ᱡᱟᱦᱟᱸ ᱚᱱᱚᱞᱤᱭᱟᱹ ᱠᱚ ᱵᱮᱱᱟᱣ ᱟᱠᱟᱫ ᱫᱚ, ᱡᱟᱦᱟᱸ ᱠᱚ ᱥᱮᱬᱟ ᱦᱚᱲ ᱟᱠᱟᱱ ᱫᱚ, ᱩᱱᱠᱩ ᱦᱚᱸ ᱛᱷᱚᱲᱟ ᱮᱴᱟᱜ ᱮᱴᱟᱜ ᱠᱚ ᱚᱞᱮᱫᱼᱟ᱾ ᱥᱟᱹᱨᱤ ᱥᱮ ᱵᱟᱝ, ᱢᱟᱥᱮ ᱞᱟᱹᱭ ᱵᱤᱱ᱾ ᱟᱹᱵᱤᱱ ᱜᱮ ᱞᱟᱹᱭ ᱵᱤᱱ, ᱢᱟ, ᱟᱹᱵᱤᱱ ᱫᱷᱟᱨᱮ ᱢᱮᱱᱟᱭ ᱫᱚ ᱩᱱᱤ ᱢᱟ ᱠᱩᱞᱤ ᱵᱤᱱ, ᱢᱟ ᱩᱱᱤ ᱞᱟᱹᱭ ᱟᱹᱵᱤᱱᱟᱭ, ᱥᱟᱹᱨᱤ ᱥᱮ ᱠᱷᱟᱹᱞᱤ? ᱱᱟᱦᱟᱜ ᱨᱤᱱ ᱠᱚ ᱚᱱᱚᱞᱤᱭᱟᱹ ᱱᱚᱝᱠᱟ ᱦᱚᱸᱠᱚ ᱚᱞ ᱜᱮ, ᱦᱟᱲᱟᱢ ᱦᱚᱛᱚᱫ ᱠᱚᱦᱚᱸᱰᱟ ᱞᱮᱠᱟ ᱵᱷᱤᱛᱨᱤ ᱛᱮᱫ ᱫᱚ ᱠᱷᱚᱱ᱾ ᱟᱹᱵᱤᱱ ᱚᱠᱟ ᱵᱤᱱ ᱞᱟᱹᱭ ᱠᱮᱜᱼᱟ, ᱚᱱᱟ ᱫᱚ ᱮᱠᱫᱚᱢ ᱠᱟᱨᱮᱠᱴ, ᱮᱠᱫᱚᱢ ᱥᱟᱹᱨᱤ ᱠᱟᱛᱷᱟ᱾ ᱱᱩᱠᱩ ᱥᱟᱶᱛᱟ ᱥᱩᱥᱟᱹᱨᱤᱭᱟᱹ ᱡᱟᱦᱟᱸ ᱛᱤᱱᱟᱹᱜ ᱢᱟᱹᱡᱷᱤ ᱯᱟᱨᱜᱟᱱᱟ, ᱩᱱᱠᱩ ᱦᱚᱸ ᱯᱟᱨᱟ ᱩᱱᱠᱩ ᱚᱱᱚᱞᱤᱭᱟᱹ ᱠᱚᱣᱟᱜ ᱚᱱᱚᱞ ᱛᱮᱜᱮ ᱯᱟᱨᱟ ᱩᱱᱠᱩᱣᱟᱜ ᱚᱞ ᱛᱮᱜᱮ ᱯᱟᱲᱦᱟᱣ ᱠᱟᱛᱮ ᱱᱩᱠᱩ ᱱᱩᱱᱟᱹᱜ ᱠᱚ ᱥᱮᱬᱟ ᱦᱚᱲ ᱟᱠᱟᱱ ᱛᱮ ᱯᱟᱨᱟ ᱱᱚᱣᱟ ᱠᱚ ᱵᱤᱪᱟᱹᱨ ᱫᱚᱨᱵᱟᱨᱮᱜᱼᱟ᱾ ᱤᱱᱟᱹ ᱦᱤᱞᱳᱜ ᱩᱱᱤ ᱥᱟᱱᱛᱟᱲᱤ ᱵᱨᱚ ᱩᱱᱤ ᱠᱚ ᱵᱤᱪᱟᱹᱨ ᱟᱫᱮ ᱫᱚ᱾ ᱟᱪᱪᱷᱟ, ᱪᱮᱫ ᱠᱚᱠᱚ ᱵᱤᱪᱟᱹᱨ ᱠᱟᱫᱮᱭᱟ? ᱪᱚᱞᱚ ᱥᱮ ᱵᱚᱱ ᱠᱩᱞᱤ ᱧᱚᱜ ᱞᱮᱠᱚ ᱩᱱᱠᱩ ᱢᱟᱹᱡᱷᱤ ᱵᱟᱵᱟ᱾ ᱫᱮᱞᱟ, ᱟᱪᱪᱷᱟ ᱢᱟᱹᱡᱷᱤ ᱵᱟᱵᱟ, ᱢᱟᱥᱮ ᱞᱟᱹᱭ ᱵᱤᱱ, ᱟᱹᱵᱤᱱᱟᱜ ᱩᱯᱨᱩᱢ ᱛᱟᱹᱵᱤᱱ ᱫᱚ ᱪᱮᱫ? ᱟᱹᱵᱤᱱᱟᱜ ᱩᱯᱨᱩᱢ ᱢᱟᱲᱟᱝ ᱞᱟᱹᱭ ᱵᱤᱱ, ᱛᱟᱨᱯᱚᱨᱮ ᱦᱟᱱᱛᱮ ᱫᱚ ᱱᱟᱦᱟᱜ ᱞᱮ ᱠᱩᱞᱤ ᱵᱤᱱᱟ᱾ ᱟᱪᱪᱷᱟ, ᱢᱟᱥᱮ ᱞᱟᱹᱭ ᱵᱤᱱ ᱢᱟ᱾ ᱩᱯᱨᱩᱢ? ᱭᱟ, ᱩᱯᱨᱩᱢ ᱢᱟ ᱩᱯᱨᱩᱢ ᱜᱮ ᱵᱟᱹᱵᱩ, ᱟᱯᱮ ᱢᱤᱰᱤᱭᱟ ᱵᱟᱞᱟ ᱟᱨᱦᱚᱸ ᱯᱮ ᱨᱳᱥᱴ ᱤᱧᱟ, ᱮᱢᱟᱱᱤᱧᱟ ᱯᱮ᱾ ᱵᱟᱝᱟ, ᱵᱟᱝᱟ, ᱚᱱᱠᱟ ᱫᱚ ᱵᱟᱝᱟ, ᱟᱞᱮ ᱫᱚ ᱵᱟᱞᱮ ᱨᱳᱥᱴ ᱵᱤᱱᱟ᱾ ᱠᱷᱟᱹᱞᱤ ᱞᱟᱹᱭ ᱛᱮᱫ ᱜᱮ ᱞᱟᱹᱭ ᱵᱤᱱ ᱥᱮ, ᱛᱮᱦᱮᱧ ᱪᱮᱫ ᱠᱚᱯᱮ ᱨᱚᱯᱚᱲ ᱮᱱᱟ, ᱪᱮᱫ ᱠᱚᱫᱚ ᱵᱟᱝᱟ, ᱚᱱᱟ ᱵᱤᱥᱚᱭ ᱛᱮ ᱠᱟᱹᱴᱤᱡ ᱞᱟᱹᱭ ᱵᱟᱲᱟ ᱧᱚᱜ ᱵᱤᱱ᱾ ᱠᱷᱟᱹᱞᱤ ᱟᱹᱵᱤᱱ ᱨᱳᱥᱴᱤᱝ, ᱟᱪᱪᱷᱟ, ᱨᱳᱥᱴᱤᱝ ᱫᱚ ᱩᱱᱟᱹᱜ ᱜᱮᱵᱤᱱ ᱵᱚᱛᱚᱨᱟ ᱥᱮ ᱪᱮᱫ? ᱟᱪᱪᱷᱟ, ᱨᱳᱥᱴᱤᱝ ᱨᱮ ᱚᱱᱠᱟᱱᱟᱜ ᱪᱮᱫ ᱠᱚ ᱢᱮᱛᱟᱫ ᱵᱤᱱ ᱛᱮ ᱟᱹᱵᱤᱱ ᱱᱩᱱᱟᱹᱜ ᱵᱤᱱ ᱵᱚᱛᱚᱨᱮᱱᱟ? ᱯᱮ ᱢᱮᱱᱟ ᱯᱮ ᱱᱩᱭ ᱴᱷᱮᱲᱮ ᱨᱟᱯᱟᱜ᱾ ᱚᱠᱚᱭ ᱠᱚ ᱚᱱᱠᱟᱱᱤᱡ ᱠᱟᱱ ᱫᱚᱭ? ᱚᱠᱚᱭ ᱚᱱᱠᱟ ᱫᱚᱭ ᱢᱮᱛᱟᱫ ᱵᱤᱱᱟ? ᱢᱟ ᱥᱟ, ᱩᱱᱤ ᱞᱟᱹᱭ ᱛᱮ ᱞᱟᱹᱭ ᱵᱤᱱ ᱥᱟ, ᱫᱩᱥᱨᱟ ᱵᱚᱱ ᱡᱟᱣᱨᱟ ᱦᱟᱭᱟ, ᱩᱱᱤ ᱯᱟᱹᱨᱤ ᱵᱚᱱ ᱵᱤᱪᱟᱹᱨᱟᱭᱟ᱾ ᱥᱟᱲᱟ ᱢᱟᱹᱡᱷᱤ ᱦᱟᱲᱟᱢ ᱥᱮ ᱱᱚᱝᱠᱟᱢ ᱢᱮᱛᱟᱭᱟ? ᱚᱱᱠᱟ ᱠᱚ ᱯᱟᱞᱮ ᱯᱮ ᱨᱳᱥᱴ ᱤᱧᱟ? ᱵᱟ, ᱵᱟ, ᱵᱟ᱾ ᱵᱟᱯᱮ ᱨᱳᱥᱴ ᱤᱧᱟ? ᱵᱟ, ᱵᱟ, ᱟᱹᱵᱤᱱᱟᱜ ᱩᱯᱨᱩᱢ᱾ ᱟᱨ ᱛᱟᱞᱟ ᱠᱟᱹᱴᱩᱵ ᱠᱚᱠᱚ ᱫᱮᱠᱷᱟᱣ ᱠᱟᱱᱟ᱾ ᱮᱜᱳ, ᱚᱱᱟ ᱛᱟᱞᱟ ᱠᱟᱹᱴᱩᱵ ᱫᱚ ᱥᱟᱹᱜᱩᱱ ᱠᱟᱹᱴᱩᱵ ᱠᱟᱱᱟ, ᱚᱱᱟ ᱫᱚ ᱵᱷᱟᱹᱜᱤ ᱠᱟᱹᱴᱩᱵ ᱠᱟᱱᱟ᱾ ᱟᱵᱚ ᱥᱟᱱᱛᱟᱲ ᱛᱮᱫᱚ ᱠᱚ ᱞᱟᱹᱭᱟ ᱰᱟᱹᱱ ᱠᱟᱹᱴᱩᱵ, ᱢᱮᱱᱠᱷᱟᱱ ᱚᱱᱟ ᱫᱚ ᱥᱟᱹᱜᱩᱱ ᱠᱟᱹᱴᱩᱵ ᱠᱟᱱᱟ᱾ ᱟᱹᱵᱤᱱ ᱢᱟᱹᱡᱷᱤ ᱦᱟᱲᱟᱢ ᱦᱩᱭ ᱠᱟᱛᱮ ᱤᱱᱟᱹ ᱵᱟᱹᱵᱤᱱ ᱵᱩᱡᱷᱟᱹᱣᱮᱜᱼᱟ? ᱟᱹᱵᱤᱱ ᱥᱤᱸᱫᱩᱨ ᱵᱤᱱ ᱟᱬᱜᱚᱭᱮᱫ ᱫᱚ, ᱱᱚᱜᱼᱚᱭ ᱧᱮᱞ ᱵᱤᱱ ᱥᱮ, ᱥᱤᱸᱫᱩᱨ ᱵᱤᱱ ᱟᱬᱜᱚᱭᱮᱫᱼᱟ᱾ ᱟᱪᱪᱷᱟ, ᱱᱚᱣᱟ ᱠᱟᱹᱴᱩᱵ ᱛᱮᱜᱮ ᱛᱚ, ᱥᱮ ᱱᱚᱣᱟ ᱠᱟᱹᱴᱩᱵ ᱛᱮᱜᱮ ᱥᱤᱸᱫᱩᱨ ᱫᱚᱵᱤᱱ ᱟᱬᱜᱚᱭᱮᱫᱼᱟ? ᱯᱩᱭᱞᱩ ᱫᱚ ᱱᱚᱣᱟ ᱠᱟᱹᱴᱩᱵ ᱜᱮ ᱚᱛ ᱨᱮ ᱢᱟᱲᱟᱝ ᱵᱷᱤᱲᱟᱹᱜᱼᱟ᱾ ᱟᱫᱚ ᱚᱱᱟ ᱟᱹᱵᱤᱱ ᱢᱤᱫᱴᱟᱝ ᱚᱠᱟ ᱡᱚᱦᱚᱜ ᱥᱤᱸᱫᱩᱨ ᱵᱤᱱ ᱴᱤᱰᱟᱹᱜᱟ, ᱱᱚᱣᱟ ᱠᱟᱹᱴᱩᱵ ᱛᱮᱵᱤᱱ ᱴᱤᱰᱟᱹᱜᱮᱜᱼᱟ? ᱵᱟᱝᱟ ᱛᱚ, ᱱᱚᱣᱟ ᱠᱟᱹᱴᱩᱵ ᱛᱮᱜᱮ᱾ ᱱᱚᱣᱟ ᱫᱚ ᱯᱩᱨᱟᱹ ᱥᱟᱹᱜᱩᱱ ᱠᱟᱹᱴᱩᱵ ᱠᱟᱱᱟ᱾ ᱚᱱᱟ ᱥᱟᱹᱜᱩᱱ ᱠᱟᱹᱴᱩᱵ ᱫᱚ ᱵᱟᱠᱚ ᱟᱹᱲᱤᱥᱟᱜᱼᱟ᱾ ᱟᱨ ᱚᱠᱚᱭ ᱞᱮᱠᱟᱱᱤᱡ ᱦᱚᱲ ᱛᱟᱨ ᱱᱚᱝᱠᱟ ᱦᱚᱸᱭ ᱫᱮᱠᱷᱟᱣ ᱟᱵᱤᱱ ᱠᱟᱱᱟ ᱛᱟᱞᱟ ᱠᱟᱹᱴᱩᱵ, ᱯᱟᱞᱮ ᱠᱚ ᱛᱷᱩ ᱛᱷᱩ ᱧᱚᱜ ᱠᱟᱛᱮ ᱜᱮ ᱫᱮᱠᱷᱟᱣ ᱟᱵᱤᱱ ᱠᱟᱱᱟᱭ᱾ ᱚᱱᱟ ᱠᱷᱟᱹᱛᱤᱨ ᱵᱤᱱ ᱵᱚᱛᱚᱨ ᱮᱱᱟ᱾ ᱟᱫᱚ ᱵᱚᱛᱚᱨ ᱜᱮ ᱟᱯᱮ ᱢᱤᱰᱤᱭᱟ ᱫᱚ ᱟᱹᱰᱤ ᱡᱳᱨᱤᱧ ᱵᱚᱛᱚᱨ ᱟᱯᱮᱭᱟ᱾ ᱛᱚ ᱡᱟᱦᱟᱸ ᱜᱮ ᱛᱮᱦᱮᱧ ᱟᱞᱮ ᱫᱷᱚᱱᱪᱤᱛᱨᱤ ᱠᱷᱚᱱ ᱞᱮ, ᱟᱹᱞᱤᱧ ᱫᱷᱚᱱᱪᱤᱛᱨᱤ ᱢᱟᱹᱡᱷᱤ ᱠᱟᱱᱟᱞᱤᱧ᱾ ᱮᱜᱳ, ᱦᱚᱲ ᱫᱚᱠᱚ ᱵᱟᱲᱟᱭᱟ ᱥᱮ ᱵᱟᱠᱚ ᱵᱟᱲᱟᱭᱟ ᱟᱹᱵᱤᱱ ᱫᱷᱚᱱᱪᱤᱛᱨᱤ ᱢᱟᱹᱡᱷᱤ ᱠᱟᱱᱟ ᱵᱤᱱ, ᱠᱤᱱᱛᱩ ᱟᱹᱞᱤᱧ ᱫᱚ ᱵᱷᱟᱹᱜᱤ ᱴᱷᱤᱠ ᱞᱤᱧ ᱵᱟᱲᱟᱭᱟ᱾ ᱟᱪᱪᱷᱟ, ᱢᱟᱲᱟᱝ ᱥᱮᱫ ᱞᱟᱹᱭ ᱵᱤᱱ ᱥᱮ᱾ ᱟᱪᱪᱷᱟ, ᱞᱟᱹᱭ ᱵᱤᱱ ᱥᱮ, ᱟᱹᱵᱤᱱ ᱟᱯᱮ ᱚᱱᱛᱮ ᱠᱷᱚᱱ ᱫᱚ ᱛᱤᱱᱟᱹᱜ ᱦᱚᱲ ᱟᱫᱚ ᱯᱮ ᱦᱮᱡᱼᱟ? ᱟᱫᱚ ᱡᱚᱛᱚ ᱦᱚᱲ ᱯᱮ ᱦᱤᱡᱩᱜ ᱠᱟᱱᱟ ᱥᱮ ᱵᱟᱝᱟ? ᱛᱤᱱᱟᱹᱜ ᱦᱚᱲ ᱯᱮ ᱦᱤᱡᱩᱜ ᱠᱟᱱᱟ ᱢᱟᱥᱮ ᱞᱟᱹᱭ ᱵᱤᱱ, ᱦᱤᱥᱟᱹᱵ ᱛᱚ ᱢᱤᱫᱴᱟᱝ ᱢᱮᱱᱟᱜᱼᱟ᱾ ᱟᱫᱚ ᱦᱮᱡ ᱞᱮᱱᱟᱞᱮ, ᱥᱚᱨᱚᱛ ᱠᱷᱚᱱ ᱞᱮ ᱦᱮᱡ ᱞᱮᱱᱟ, ᱯᱨᱟᱭ 180 ᱠᱤᱞᱳᱢᱤᱴᱟᱨ ᱡᱷᱟᱹᱞ ᱞᱮ ᱦᱮᱡ ᱟᱠᱟᱱᱟ, ᱜᱮᱸᱰᱟ ᱯᱩᱠᱷᱨᱤ᱾ ᱛᱤᱱᱟᱹᱜ ᱦᱚᱲ ᱯᱮ ᱦᱮᱡ ᱟᱠᱟᱱᱟ? ᱟᱞᱮ ᱟᱴ ᱡᱚᱱ ᱞᱮ ᱦᱮᱡ ᱟᱠᱟᱱᱟ, ᱟᱴ ᱡᱚᱱ᱾ ᱟᱨᱦᱚᱸ ᱢᱤᱫᱴᱤᱡ ᱠᱚᱲᱟ ᱥᱟᱭᱠᱮᱞ ᱛᱮ ᱦᱤᱡᱩᱜ ᱠᱟᱱᱟᱭ, ᱩᱱᱤ ᱠᱚᱲᱟ ᱫᱚ ᱵᱟᱭ ᱥᱮᱴᱮᱨ ᱫᱟᱲᱮ ᱟᱠᱟᱣᱫᱟ ᱱᱤᱛ ᱦᱚᱸ, ᱡᱮ ᱯᱚᱨᱮ ᱜᱟᱹᱰᱤ ᱨᱮ ᱵᱟᱞᱮ ᱥᱟᱵ ᱞᱮᱱᱟ᱾ ᱛᱚ ᱜᱮᱸᱰᱟ ᱯᱩᱠᱷᱨᱤ ᱟᱹᱛᱩ ᱨᱮᱭᱟᱜ ᱛᱮᱦᱮᱧ ᱫᱚᱨᱵᱟᱨ ᱦᱩᱭᱮᱱᱟ, ᱱᱤᱛ ᱠᱚ ᱠᱚᱲᱟ ᱠᱚ ᱡᱮᱢᱚᱱ ᱛᱟᱵᱚ ᱥᱟᱶᱛᱟ ᱱᱚᱝᱠᱟᱜᱼᱟ, ᱵᱤᱱ ᱪᱷᱤᱱᱚᱜ ᱠᱟᱱᱟ, ᱟᱞᱚᱯᱮ ᱠᱟᱹᱢᱤᱭᱟ ᱛᱟᱵᱚ ᱱᱤᱛᱚᱜ ᱡᱮᱱᱟᱨᱮᱥᱚᱱ ᱠᱚᱲᱟ ᱠᱚ᱾ ᱚᱱᱟ ᱤᱧᱟᱹᱜ ᱢᱟᱹᱡᱷᱤ ᱯᱟᱦᱴᱟ ᱠᱷᱚᱱ ᱚᱱᱟᱧ ᱢᱮᱱᱟ᱾ ᱦᱚᱸ, ᱢᱮᱱᱠᱷᱟᱱ ᱜᱚᱢᱠᱮ ᱱᱚᱰᱮ ᱧᱮᱞᱚᱜ ᱠᱟᱱᱟ ᱡᱟᱦᱟᱸ ᱛᱤᱱᱟᱹᱜ ᱱᱩᱠᱩ ᱡᱩᱣᱟᱹᱱ ᱠᱚ ᱱᱤᱛᱚᱜ ᱮᱴᱟᱜ ᱮᱴᱟᱜ ᱜᱟᱛᱟᱠ ᱨᱮᱱᱟᱜ ᱩᱱᱠᱩ ᱠᱚ ᱟᱯᱱᱟᱨᱮᱫ, ᱚᱱᱟ ᱤᱫᱤ ᱠᱟᱛᱮ ᱪᱮᱫ ᱢᱮᱥᱮᱡᱽ ᱮᱢ ᱵᱟᱝᱟ, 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 ᱡᱟᱦᱟᱸ ᱦᱩᱭᱮᱱᱟ ᱵᱟᱹᱵᱩ, ᱠᱟᱹᱢᱤ ᱠᱮᱜᱼᱟ ᱯᱮ, ᱮᱢᱟᱱ ᱠᱮᱜᱼᱟ ᱵᱚ, ᱟᱵᱚᱣᱟᱜ ᱚᱱᱟ ᱫᱚ ᱮᱴᱟᱜᱟᱜ ᱫᱚ ᱛᱤᱥ ᱦᱚᱸ ᱵᱟᱝᱟ᱾ ᱤᱧ ᱢᱮᱥᱮᱡᱽ ᱢᱟᱫᱽᱫᱷᱚᱢ ᱛᱮ ᱡᱚᱛᱚ ᱠᱚᱲᱟ ᱠᱩᱲᱤ ᱠᱚᱧ ᱢᱮᱛᱟ ᱠᱚᱣᱟ, ᱵᱟᱹᱜᱤᱭᱟᱵᱚ ᱜᱚᱬᱮᱥ ᱯᱩᱡᱟ, ᱵᱟᱹᱜᱤᱭᱟᱵᱚ ᱥᱚᱨᱚᱥᱚᱛᱤ ᱯᱩᱡᱟ, ᱵᱟᱹᱜᱤᱭᱟᱵᱚ ᱨᱟᱹᱠᱷᱤ ᱛᱚᱞ, ᱟᱨ ᱡᱟᱦᱟᱸ ᱜᱮ ᱢᱮᱱᱟᱜ ᱵᱚᱸᱜᱟ ᱵᱩᱨᱩ ᱠᱟᱛᱷᱟ᱾ ᱟᱹᱵᱤᱱᱟᱜ ᱠᱟᱛᱷᱟ ᱨᱮ ᱤᱧ ᱫᱚ ᱦᱮᱸ ᱥᱟᱨ ᱦᱚᱸ ᱥᱟᱨ᱾ ᱥᱚᱨᱚᱥᱚᱛᱤ ᱯᱩᱡᱟ ᱵᱚᱱ ᱵᱟᱹᱜᱤᱭᱟ, ᱜᱚᱬᱮᱥ ᱯᱩᱡᱟ ᱵᱚᱱ ᱵᱟᱹᱜᱤᱭᱟ, ᱢᱮᱱᱠᱷᱟᱱ ᱮᱜᱳ ᱪᱮᱫ ᱢᱟᱥᱮ ᱵᱚᱱ ᱪᱤᱠᱟᱹᱭᱟ? ᱥᱮᱭ ᱛᱚ ᱟᱵᱚᱨᱮᱱ ᱜᱤᱫᱽᱨᱟᱹ ᱚᱱᱟ ᱥᱠᱩᱞ ᱨᱮᱜᱮ ᱠᱚ ᱯᱟᱲᱦᱟᱜ ᱠᱟᱱᱟ, ᱚᱱᱟ ᱥᱠᱩᱞ ᱨᱮ ᱵᱟᱢ ᱵᱷᱚᱨᱛᱤᱭᱮᱭᱟ, ᱟᱫᱚ ᱥᱟᱱᱛᱟᱲ ᱥᱠᱩᱞ ᱦᱚᱸ ᱱᱮᱛᱟᱨ ᱩᱠᱩᱨ ᱠᱚ ᱠᱷᱩᱞᱟᱹᱣ ᱟᱠᱟᱫ ᱱᱤᱛ ᱫᱷᱟᱹᱨᱤᱡ ᱦᱚᱸ᱾ ᱛᱚᱵᱮ ᱟᱵᱚᱨᱮᱱ ᱜᱤᱫᱽᱨᱟᱹ ᱥᱚᱨᱚᱥᱚᱛᱤ ᱯᱩᱡᱟ ᱦᱚᱸᱠᱚ ᱢᱟᱱᱟᱣᱮᱫ ᱜᱮ, ᱜᱚᱬᱮᱥ ᱯᱩᱡᱟ ᱦᱚᱸᱠᱚ ᱢᱟᱱᱟᱣᱮᱫ ᱜᱮ᱾ ᱟᱫᱚ ᱢᱟ ᱚᱠᱟ ᱠᱟᱭᱟᱢ ᱩᱱᱤ ᱜᱤᱫᱽᱨᱟᱹ ᱫᱚ? ᱱᱚᱛᱮ ᱥᱠᱩᱞ ᱵᱟᱢ ᱵᱷᱮᱡᱟᱭ ᱛᱮᱦᱚᱸ ᱵᱟᱝ ᱜᱟᱱᱚᱜᱼᱟ᱾ ᱥᱠᱩᱞ ᱵᱟᱢ ᱵᱷᱮᱡᱟᱭ ᱛᱮᱦᱚᱸ ᱱᱚᱛᱮ ᱜᱤᱫᱽᱨᱟᱹ ᱧᱩᱛᱩᱢ ᱠᱚᱴᱟᱜᱼᱟ, ᱱᱚᱰᱮ ᱟᱫᱷᱟᱨ ᱠᱟᱨᱰ ᱨᱮ ᱧᱩᱛᱩᱢ ᱠᱚᱴᱟᱜᱼᱟ, ᱚᱱᱟ ᱢᱟᱦᱟ ᱨᱮ ᱪᱟᱣᱞᱮ ᱦᱚᱸ ᱵᱟᱠᱚ ᱮᱢᱟᱭᱟ, ᱯᱩᱭᱥᱟᱹ ᱦᱚᱸ ᱵᱟᱠᱚ ᱮᱢᱟᱭᱟ, ᱪᱮᱫ ᱦᱚᱸ ᱥᱟᱦᱟᱡᱽᱡᱚ ᱥᱩᱡᱳᱜᱽ ᱪᱮᱫ ᱦᱚᱸ ᱵᱟᱭ ᱧᱟᱢ ᱫᱟᱲᱮᱭᱟᱜᱼᱟ᱾ ᱛᱚᱵᱮ ᱪᱮᱫ ᱵᱚᱱ ᱪᱤᱠᱟᱹ ᱫᱟᱲᱮᱭᱟᱜᱼᱟ? ᱵᱟᱫᱽᱫᱷᱚᱜ ᱠᱟᱱᱟ ᱵᱚᱱ ᱟᱫᱚ᱾ ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱟᱯᱮ ᱢᱤᱰᱤᱭᱟ ᱢᱟᱫᱽᱫᱷᱚᱢ ᱛᱤᱧ ᱞᱟᱹᱭ ᱟᱯᱮ ᱠᱟᱱᱟ, ᱟᱯᱮ ᱫᱚ ᱱᱚᱣᱟ ᱫᱚ ᱵᱟᱝ ᱠᱟᱱᱟ᱾ ᱦᱮᱸ, ᱢᱮᱱᱠᱷᱟᱱ ᱟᱯᱮ ᱥᱟᱱᱛᱟᱲ ᱜᱟᱛᱟᱠ ᱨᱮᱱᱟᱜ ᱡᱟᱦᱟᱸ ᱞᱮᱠᱟ ᱢᱮᱱᱟᱜᱼᱟ, ᱛᱚ ᱯᱩᱲᱥᱤ ᱨᱮᱯᱮ ᱜᱟᱯᱟᱞ ᱢᱟᱨᱟᱣᱟ, ᱤᱱᱟᱹ ᱯᱚᱨᱮ ᱯᱤᱲ ᱨᱮ, ᱤᱱᱟᱹ ᱯᱚᱨᱮ ᱫᱚ ᱦᱩᱭᱩᱜ ᱠᱟᱱᱟ ᱢᱩᱞᱩᱠ ᱨᱮ, ᱢᱩᱞᱩᱠ ᱯᱚᱨᱮ ᱫᱮᱥ, ᱤᱱᱟᱹ ᱯᱚᱨᱮ ᱫᱤᱥᱚᱢ᱾ ᱫᱤᱥᱚᱢ᱾ ᱚᱱᱠᱟ ᱞᱮᱠᱟᱱᱟᱜ ᱪᱮᱫ ᱟᱨ ᱢᱮᱱᱟᱜ ᱛᱟᱯᱮᱭᱟ, ᱱᱚᱝᱠᱟᱱᱟᱜ ᱨᱟᱭ ᱡᱩᱫᱤ ᱵᱟᱝ ᱛᱚᱯᱟᱜᱚᱜ ᱛᱟᱯᱮᱭᱟ, ᱢᱮᱱᱠᱷᱟᱱ ᱪᱮᱫ ᱨᱟᱭ ᱢᱮᱱᱟᱜ ᱛᱟᱯᱮᱭᱟ? ᱟᱞᱮ ᱥᱟᱱᱛᱟᱲ ᱥᱚᱢᱟᱡᱽ ᱨᱮ ᱚᱱᱟ ᱠᱷᱚᱱ ᱫᱚ ᱢᱟᱹᱡᱷᱤ ᱵᱟᱵᱟ ᱠᱟᱱᱟᱭ ᱡᱚᱛᱚ ᱠᱷᱚᱱ ᱢᱩᱠᱷᱤᱭᱟᱹ ᱫᱚ, ᱴᱚᱞᱟ ᱨᱤᱱᱤᱡ ᱢᱟᱹᱡᱷᱤ᱾ ᱚᱠᱚᱭ ᱢᱟᱹᱡᱷᱤ ᱵᱩᱠᱟᱹᱭ ᱜᱮᱫ ᱟᱠᱟᱫ, ᱚᱠᱚᱭ ᱢᱟᱹᱡᱷᱤ ᱵᱩᱠᱟᱹᱭ ᱛᱚᱯᱟ ᱠᱟᱜᱼᱟ, ᱩᱱᱤ ᱠᱟᱱᱟᱭ ᱢᱩᱠᱷᱤᱭᱟᱹ ᱫᱚ᱾ ᱡᱟᱦᱟᱸ ᱛᱤᱱ ᱢᱟᱨᱟᱝ ᱜᱮ ᱠᱳᱨᱴ ᱦᱟᱭ ᱠᱳᱨᱴ ᱚᱠᱚᱭᱟᱜ ᱵᱟᱭ ᱟᱸᱡᱚᱢᱚᱜᱼᱟ, ᱠᱤᱱᱛᱩ ᱚᱱᱟ ᱪᱮᱛᱟᱱ ᱚᱱᱟ ᱪᱟᱞᱟᱜᱼᱟ ᱫᱚᱨᱵᱟᱨ᱾ ᱠᱤᱱᱛᱩ ᱢᱤᱫᱴᱤᱡ ᱢᱟᱹᱡᱷᱤ ᱤᱪᱪᱷᱟᱹᱭᱟᱭ, ᱢᱤᱫᱴᱤᱡ ᱦᱚᱯᱚᱱ ᱞᱩᱛᱩᱨ ᱨᱮ ᱯᱮᱴᱮᱨ ᱫᱟᱲᱮᱭᱟᱭᱟ, ᱮ ᱵᱟᱹᱭ ᱪᱷᱩᱛ ᱪᱷᱟᱹᱴᱭᱟᱹᱨᱮᱭᱟᱞᱮ ᱵᱟᱝᱟ, ᱜᱚᱡ ᱦᱚᱲ ᱦᱚᱸᱞᱮ ᱵᱟᱝᱟ, ᱢᱟ ᱟᱢ ᱛᱮᱢ ᱛᱚᱯᱟᱭ ᱠᱟᱱᱟ ᱥᱮ, ᱱᱚᱝᱠᱟᱱᱟᱜ ᱛᱟᱞᱮ ᱟᱞᱮᱭᱟᱜ ᱢᱮᱱᱟᱜᱼᱟ ᱨᱟᱭ, ᱢᱤᱫ ᱦᱚᱲ ᱡᱩᱫᱤ ᱠᱟᱛᱷᱟ ᱵᱟᱭ ᱟᱸᱡᱚᱢᱟ᱾ ᱱᱚᱣᱟ ᱠᱚ ᱤᱫᱤ ᱠᱟᱛᱮ ᱫᱤᱥᱚᱢ ᱦᱚᱲ ᱴᱷᱮᱱ ᱪᱮᱫ ᱥᱟᱸᱫᱮᱥ ᱮᱢ ᱥᱟᱱᱟᱭᱮᱫ ᱵᱮᱱᱟ? ᱥᱚᱸᱫᱮᱥ ᱫᱚ ᱟᱹᱰᱤ ᱵᱚᱛᱚᱨᱟᱱ ᱠᱟᱛᱷᱟ ᱠᱟᱱᱟ, ᱱᱚᱝᱠᱟ ᱵᱷᱩᱞ ᱵᱚ ᱠᱟᱹᱢᱤ ᱠᱷᱟᱱ ᱫᱚ ᱟᱵᱚ ᱢᱟᱹᱡᱷᱤ ᱠᱚᱣᱟᱜ ᱠᱟᱛᱷᱟ ᱵᱚ ᱫᱚᱱ ᱯᱟᱨᱚᱢᱟ᱾ ᱢᱟᱹᱡᱷᱤ ᱫᱚ ᱧᱮᱞ ᱵᱤᱱ, ᱢᱤᱫᱴᱤᱡ ᱡᱤᱱᱤᱥ ᱦᱚᱸ ᱥᱮᱸᱜᱮᱞ ᱛᱮᱦᱚᱸ ᱵᱟᱠᱚ ᱞᱚᱜᱼᱟ, ᱫᱟᱜ ᱛᱮᱦᱚᱸ ᱵᱟᱠᱚ ᱞᱚᱦᱚᱫᱚᱜᱼᱟ᱾ ᱟᱨ ᱢᱟᱹᱡᱷᱤ ᱫᱚ ᱢᱟᱹᱡᱷᱤ ᱞᱮᱠᱟᱜᱮ, ᱢᱟᱹᱡᱷᱤ ᱫᱚ ᱛᱤᱥ ᱦᱚᱸ ᱵᱟᱠᱚ ᱦᱟᱨᱟᱜᱼᱟ᱾ ᱢᱤᱫ ᱫᱤᱱ ᱦᱤᱞᱳᱜ ᱡᱩᱫᱤ ᱢᱟᱹᱡᱷᱤ ᱛᱮᱦᱮᱧ ᱵᱟᱭ ᱜᱚᱲᱟᱣᱜᱼᱟ, 5 ᱥᱮᱨᱢᱟ ᱯᱚᱨᱮ ᱛᱟᱭ ᱢᱟᱹᱡᱷᱤᱭᱟᱜ ᱠᱟᱛᱷᱟ ᱜᱚᱲᱟᱜᱼᱟ᱾ ᱱᱚᱣᱟ ᱦᱩᱭᱩᱜ ᱠᱟᱱᱟ, ᱟᱹᱞᱤᱧ ᱞᱤᱧ ᱚᱱᱩᱵᱷᱚᱵ ᱟᱠᱟᱫᱼᱟ᱾ ᱵᱟᱝᱟ ᱜᱚ, ᱟᱹᱵᱤᱱ ᱚᱠᱟ ᱵᱤᱱ ᱢᱮᱱ ᱠᱮᱜᱼᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱢᱟᱥᱮ, ᱟᱹᱵᱤᱱ ᱱᱚᱣᱟ ᱢᱚᱬᱮ ᱯᱟᱸᱪ ᱛᱮ ᱴᱚᱞᱟ ᱥᱟᱨᱟ ᱦᱚᱲ ᱛᱮᱠᱚ ᱟᱹᱵᱤᱱ ᱠᱚ ᱥᱟᱵ ᱟᱠᱟᱫ ᱵᱤᱱᱟ, ᱪᱤᱞᱤ ᱠᱚ ᱢᱮᱛᱟ ᱠᱚᱣᱟ, ᱢᱟᱹᱡᱷᱤ ᱦᱟᱲᱟᱢ᱾ ᱛᱚ ᱟᱹᱵᱤᱱ ᱫᱚ ᱫᱟᱜ ᱛᱮᱦᱚᱸ ᱵᱟᱹᱵᱤᱱ ᱟᱹᱛᱩᱜᱼᱟ, ᱥᱮᱸᱜᱮᱞ ᱛᱮᱦᱚᱸ ᱵᱟᱹᱵᱤᱱ ᱞᱚᱜᱼᱟ᱾ ᱟᱹᱵᱤᱱ ᱫᱚ ᱢᱟᱹᱡᱷᱤ ᱫᱚ ᱢᱟᱹᱡᱷᱤ ᱠᱟᱱᱟ, ᱟᱹᱵᱤᱱ ᱚᱠᱟ ᱵᱤᱱ ᱢᱮᱱᱟ ᱚᱱᱟ ᱦᱩᱭᱩᱜᱼᱟ᱾ ᱥᱟᱹᱨᱤ ᱥᱮ ᱵᱟᱝ? ᱮᱱᱠᱷᱟᱱ ᱟᱹᱰᱤ ᱟᱭᱢᱟ ᱥᱟᱨᱦᱟᱣ᱾ ᱟᱨ ᱨᱳᱥᱴ ᱟᱞᱚᱯᱮ ᱨᱳᱥᱴᱤᱧᱟ ᱡᱮ᱾ ᱵᱟᱝᱟ ᱜᱚ, ᱟᱹᱵᱤᱱ ᱫᱚ ᱪᱮᱫᱟᱜ ᱞᱮ ᱨᱳᱥᱴ ᱵᱤᱱᱟ? ᱵᱮᱥ ᱠᱟᱛᱷᱟ ᱠᱟᱱᱟ ᱚᱱᱟ ᱫᱚ, ᱡᱟᱦᱟᱸ ᱵᱚ ᱨᱚᱯᱚᱲ ᱠᱟᱱᱟ ᱚᱱᱟ ᱫᱚ ᱵᱮᱥ ᱠᱟᱛᱷᱟ ᱥᱮ ᱵᱟᱹᱲᱤᱡ ᱠᱟᱛᱷᱟ ᱠᱟᱱᱟ? ᱱᱚᱣᱟ ᱵᱮᱥ ᱠᱟᱛᱷᱟ ᱠᱟᱱᱟ, ᱠᱤᱱᱛᱩ ᱚᱱᱟ ᱫᱚ ᱨᱳᱥᱴᱤᱝ ᱫᱚ ᱵᱟᱞᱮ ᱨᱳᱥᱴᱤᱝ ᱵᱤᱱᱟ᱾ ᱪᱮᱫᱟᱜ ᱢᱤᱫᱴᱟᱝ ᱢᱟᱹᱡᱷᱤ ᱦᱟᱲᱟᱢ ᱞᱮ ᱨᱳᱥᱴᱤᱝ ᱵᱤᱱᱟ? ᱩᱱᱟᱹᱝ ᱢᱟ ᱩᱱᱤ ᱧᱮᱞ ᱵᱮᱱ, ᱥᱟᱱᱛᱟᱲᱤ ᱯᱩᱨᱟᱹ ᱩᱱᱤ ᱛᱟᱞᱟ ᱜᱟᱹᱰᱩᱵ ᱮ ᱫᱮᱠᱷᱟᱣᱟᱫ ᱵᱤᱱᱟ, ᱩᱱᱤ ᱛᱮ ᱪᱮᱫ ᱦᱚᱸ ᱵᱟᱭ ᱪᱷᱩᱲᱟᱹᱣ ᱫᱟᱲᱮᱭᱟᱜ ᱵᱤᱱᱟ᱾ ᱚᱱᱟ ᱨᱮᱱᱟᱜ ᱵᱟᱝ, ᱦᱟᱱᱛᱮ ᱫᱚ ᱵᱟᱹᱧ ᱢᱮᱱᱟ, ᱵᱟᱝᱠᱷᱟᱱ ᱵᱤᱱ ᱢᱮᱱᱟ ᱱᱩᱭ ᱱᱟᱜ ᱤᱧᱮ ᱢᱮᱛᱟ ᱫᱤᱧᱟ᱾ ᱢᱟ ᱛᱚᱵᱮ ᱜᱚ, ᱛᱮᱦᱮᱧ ᱫᱚ ᱤᱱᱠᱟᱹ ᱠᱷᱟᱱ ᱜᱮ᱾ ᱢᱟ ᱥᱟᱱᱟᱢ ᱦᱚᱲ ᱠᱚ, ᱢᱟ ᱛᱚᱵᱮ ᱡᱚᱦᱟᱨ ᱜᱮ᱾ ᱟᱫᱚ ᱛᱮᱦᱮᱧ ᱫᱚ ᱤᱱᱠᱟᱹ ᱠᱷᱟᱱ ᱜᱮ᱾ ᱟᱨ ᱢᱤᱫ ᱫᱤᱱ ᱟᱨᱦᱚᱸ ᱥᱚᱢᱚᱭ ᱵᱚᱱ ᱧᱟᱢ ᱞᱮᱠᱷᱟᱱ ᱠᱟᱹᱴᱤᱡ ᱚᱱᱟ ᱪᱮᱫ ᱠᱚᱠᱚ ᱨᱚᱯᱚᱲ ᱠᱟᱱᱟ, ᱪᱮᱫ ᱠᱚᱫᱚ ᱵᱟᱝ, ᱚᱱᱟ ᱵᱷᱤᱰᱤᱭᱳ ᱱᱟᱦᱟᱜ ᱞᱤᱧ ᱟᱹᱜᱩᱭᱮᱫᱼᱟ᱾ ᱵᱟᱝᱟ ᱫᱚ ᱵᱟᱝᱟ, ᱱᱤᱭᱟᱹ ᱯᱚᱨᱮ ᱜᱮ ᱱᱟᱦᱟᱜ ᱞᱤᱧ ᱟᱹᱜᱩᱭᱮᱫᱼᱟ᱾ ᱟᱹᱜᱩ ᱠᱟᱛᱮ ᱧᱮᱞᱟᱵᱚᱱ, ᱟᱡ ᱟᱭᱳ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱪᱮᱫ ᱪᱤᱠᱟᱹ ᱠᱟᱱᱟ, ᱵᱩᱜᱤ ᱵᱟᱹᱲᱤᱡ ᱠᱟᱛᱷᱟ ᱟᱡ ᱟᱭᱳ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱛᱚᱵᱮ ᱛᱮᱦᱮᱧ ᱞᱟᱹᱜᱤᱫ ᱛᱮ ᱵᱤᱫᱟᱹᱭ ᱤᱧ ᱦᱟᱛᱟᱣᱮᱫᱼᱟ᱾ ᱢᱟ ᱛᱚᱵᱮ ᱱᱤᱱᱟᱹ ᱨᱮᱜᱮ, ᱟᱨ ᱫᱚᱥᱟᱨ ᱵᱷᱤᱰᱤᱭᱳ ᱛᱟᱺᱜᱤ ᱛᱟᱲᱟᱜ ᱨᱮ ᱛᱟᱦᱮᱱ ᱯᱮ᱾ ᱟᱫᱚ ᱡᱟᱹᱥᱛᱤ ᱠᱟᱛᱷᱟ ᱵᱟᱝ ᱞᱟᱹᱭ ᱠᱟᱛᱮ, ᱫᱮᱞᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫ ᱠᱟᱜᱼᱟ᱾ ᱟᱫᱚ ᱟᱨ ᱫᱚᱥᱟᱨ ᱵᱷᱤᱰᱤᱭᱳ ᱨᱮ ᱠᱤᱱᱛᱩ ᱛᱟᱺᱜᱤ ᱵᱚᱱ ᱛᱟᱦᱮᱱᱟ᱾ ᱛᱚ ᱱᱚᱣᱟ ᱵᱷᱤᱰᱤᱭᱳ ᱚᱠᱚᱭ ᱡᱟᱦᱟᱸᱭ ᱱᱟᱜ ᱯᱮ ᱧᱮᱞᱮᱜᱼᱟ, ᱥᱟᱹᱨᱤ ᱥᱮ ᱠᱷᱟᱹᱞᱤ, ᱱᱚᱣᱟ ᱫᱚ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱵᱟᱝᱠᱷᱟᱱ ᱤᱧ ᱪᱮᱫ ᱞᱮᱠᱟᱨᱤᱧ ᱵᱟᱲᱟᱭᱟ ᱥᱟᱹᱨᱤᱧ ᱢᱮᱱ ᱟᱠᱟᱫ ᱥᱮ ᱠᱷᱟᱹᱞᱤᱧ ᱢᱮᱱ ᱟᱠᱟᱫ? ᱢᱟ ᱵᱟᱝᱠᱷᱟᱱ ᱤᱧ ᱦᱚᱸ ᱯᱮ ᱦᱟᱱᱟ ᱯᱮ ᱵᱤᱪᱟᱹᱨ ᱫᱚᱨᱵᱟᱨᱟᱹᱧ ᱜᱮ᱾ ᱡᱚᱦᱟᱨ ᱵᱷᱟᱭ᱾